ᱢᱳᱦᱚᱱ ᱢᱟᱹᱡᱷᱤ ᱦᱟᱭ ᱦᱟᱭ! ᱢᱳᱦᱚᱱ ᱢᱟᱹᱡᱷᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱢᱳᱦᱚᱱ ᱢᱟᱹᱡᱷᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱪᱚᱞᱮᱱ ᱱᱟᱭᱚᱠ ᱨᱟᱯᱟᱜ ᱠᱚᱢᱮ! ᱨᱟᱯᱟᱜ ᱠᱚᱢᱮ, ᱨᱟᱯᱟᱜ ᱠᱚᱢᱮ! ᱪᱚᱞᱮᱱ ᱱᱟᱭᱚᱠ ᱨᱟᱯᱟᱜ ᱠᱚᱢᱮ! ᱨᱟᱯᱟᱜ ᱠᱚᱢᱮ, ᱨᱟᱯᱟᱜ ᱠᱚᱢᱮ! ᱱᱚᱣᱟ ᱤᱪᱟᱹᱜ ᱜᱷᱩᱴᱩ ᱫᱟᱞᱢᱩᱥ ᱠᱟᱱᱴᱟᱢᱩᱱᱤ ᱥᱩᱢᱩᱝ ᱦᱚᱲ ᱫᱚ ᱵᱟᱠᱚ ᱜᱩᱡᱩᱜᱼᱟ, ᱡᱚᱛᱚ ᱟᱹᱫᱤᱵᱟᱹᱥᱤ ᱠᱷᱮᱨᱣᱟᱲ ᱡᱚᱛᱚ ᱠᱚ ᱜᱩᱡᱩᱜᱼᱟ, ᱠᱟᱹᱴᱤᱡ ᱠᱟᱹᱴᱤᱡ ᱛᱮᱠᱚ ᱞᱟᱜᱟ ᱵᱚᱱᱟ᱾ ᱢᱚᱢᱚᱛᱟ ᱢᱟᱦᱟᱛᱚ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱢᱳᱦᱚᱱ ᱢᱟᱹᱡᱷᱤ ᱦᱟᱭ ᱦᱟᱭ, ᱦᱟᱭ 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 ᱦᱟᱭ᱾ ᱢᱳᱦᱚᱱ ᱢᱟᱹᱡᱷᱤ ᱦᱟᱭ ᱦᱟᱭ, ᱦᱟᱭ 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 ᱦᱟᱭ᱾ ᱳᱰᱤᱥᱟ ᱯᱚᱱᱚᱛ ᱨᱮ ᱥᱟᱱᱛᱟᱲ ᱥᱤᱨᱟᱹ ᱢᱚᱱᱛᱨᱤᱭᱟᱜ ᱵᱤᱨᱩᱫᱷ ᱛᱮ ᱟᱹᱫᱤᱵᱟᱹᱥᱤ ᱠᱚᱣᱟᱜ ᱨᱟᱸᱜᱟᱣᱱᱟ᱾ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮ ᱢᱳᱦᱚᱱ ᱪᱚᱨᱚᱱ ᱢᱟᱹᱡᱷᱤᱭᱟᱜ ᱯᱩᱛᱞᱟᱹ ᱠᱚ ᱟᱛᱟᱨ ᱠᱮᱫᱟ᱾ ᱨᱩᱝᱴᱟ ᱥᱴᱤᱞ ᱯᱞᱟᱱᱴ ᱵᱤᱨᱩᱫᱷ ᱛᱮ ᱟᱹᱫᱤᱵᱟᱹᱥᱤ ᱠᱚᱣᱟᱜ ᱢᱟᱨᱟᱝ ᱦᱩᱞᱥᱟᱹᱭ᱾ ᱟᱞᱮᱭᱟᱜ ᱚᱛ ᱦᱟᱥᱟ ᱵᱟᱝᱞᱮ ᱮᱢᱚᱜᱼᱟ ᱟᱨ ᱵᱟᱝᱜᱮ ᱱᱚᱣᱟ ᱥᱴᱤᱞ ᱯᱞᱟᱱᱴ ᱞᱮ ᱦᱩᱭ ᱦᱚᱪᱚᱭᱟ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱱᱚᱣᱟ ᱪᱤᱛᱟᱹᱨ ᱨᱮᱯᱮ ᱧᱮᱞ ᱫᱟᱲᱮᱭᱟᱜ ᱠᱟᱱ ᱜᱮᱭᱟ ᱡᱮ ᱥᱟᱭ ᱜᱮ ᱥᱟᱭ ᱟᱹᱫᱤᱵᱟᱹᱥᱤ ᱦᱚᱲ ᱡᱟᱨᱣᱟ ᱠᱟᱛᱮ ᱟᱠᱚ ᱵᱤᱨᱳᱫᱷ ᱠᱚ ᱥᱚᱫᱚᱨᱮᱫ ᱠᱟᱱᱟ᱾ ᱵᱤᱨᱳᱫᱷ ᱥᱚᱫᱚᱨ ᱨᱮᱭᱟᱜ ᱚᱡᱮ ᱫᱚ ᱦᱩᱭᱩᱜ ᱠᱟᱱᱟ ᱡᱮ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱟᱭᱨᱟᱝᱯᱩᱨ ᱨᱮ ᱦᱩᱭᱩᱜ ᱞᱟᱹᱜᱤᱫ ᱨᱩᱝᱴᱟ ᱥᱴᱤᱞ ᱯᱟᱣᱟᱨ ᱯᱞᱟᱱᱴ᱾ ᱱᱩᱠᱩ ᱟᱹᱫᱤᱵᱟᱹᱥᱤ ᱠᱚᱣᱟᱜ ᱚᱵᱷᱤᱡᱳᱜᱽ ᱢᱮᱱᱟᱜ ᱠᱟᱫᱟ ᱡᱮ ᱱᱚᱣᱟ ᱡᱟᱦᱟᱸ ᱯᱟᱣᱟᱨ ᱯᱞᱟᱱᱴ ᱦᱩᱭᱩᱜ ᱠᱟᱱᱟ, ᱱᱚᱣᱟ ᱯᱟᱣᱟᱨ ᱯᱞᱟᱱᱴ ᱫᱚ ᱟᱞᱮᱭᱟᱜ, ᱢᱮᱱᱫᱚ ᱟᱹᱫᱤᱵᱟᱹᱥᱤ ᱠᱚᱣᱟᱜ ᱚᱛ ᱦᱟᱥᱟ ᱨᱮᱜᱮ ᱦᱩᱭᱩᱜᱼᱟ᱾ ᱟᱨ ᱚᱱᱟ ᱞᱟᱹᱜᱤᱫ ᱛᱮ ᱟᱞᱮ ᱫᱚᱞᱮ ᱵᱤᱨᱳᱫᱷᱮᱫ ᱠᱟᱱᱟ᱾ ᱥᱟᱶ ᱥᱟᱶᱛᱮ ᱟᱹᱫᱤᱵᱟᱹᱥᱤ ᱥᱟᱱᱛᱟᱲ ᱠᱚᱣᱟᱜ ᱱᱚᱣᱟ ᱦᱚᱸ ᱞᱟᱹᱭ ᱠᱟᱱᱟ ᱡᱮ ᱱᱚᱣᱟ ᱡᱟᱦᱟᱸ ᱨᱩᱝᱴᱟ ᱥᱴᱤᱞ ᱯᱟᱣᱟᱨ ᱯᱞᱟᱱᱴ ᱦᱩᱭᱩᱜ ᱠᱟᱱᱟ, ᱱᱚᱣᱟ ᱯᱞᱟᱱᱴ ᱦᱩᱭ ᱞᱮᱱᱠᱷᱟᱱ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮᱭᱟᱜ ᱨᱟᱭᱨᱟᱝᱯᱩᱨ ᱴᱚᱴᱷᱟ ᱨᱮ ᱢᱮᱱᱟᱜ ᱟᱠᱟᱫ ᱢᱚᱬᱮ ᱜᱚᱴᱟᱝ ᱠᱷᱚᱱ ᱦᱚᱸ ᱡᱟᱹᱥᱛᱤ ᱟᱹᱫᱤᱵᱟᱹᱥᱤ ᱥᱟᱱᱛᱟᱲ ᱟᱹᱛᱩ ᱵᱤᱥᱛᱷᱟᱯᱤᱛ ᱦᱩᱭᱩᱜᱼᱟ᱾ ᱢᱮᱱᱫᱚ ᱡᱟᱦᱟᱸ ᱠᱚ ᱴᱚᱴᱷᱟ ᱨᱮ ᱱᱤᱛ ᱥᱟᱱᱛᱟᱲ ᱢᱮᱱᱟᱜ ᱟᱠᱟᱫ ᱠᱚᱣᱟ, ᱚᱱᱟ ᱠᱚ ᱴᱚᱴᱷᱟ ᱨᱮ ᱱᱚᱣᱟ ᱥᱴᱤᱞ ᱯᱞᱟᱱᱴ ᱦᱩᱭ ᱞᱮᱱᱠᱷᱟᱱ ᱱᱤᱛ ᱡᱟᱦᱟᱸ ᱵᱟᱥᱟᱣ ᱠᱟᱱᱟ ᱠᱚ ᱦᱚᱲ, ᱱᱤᱡᱮᱨᱟᱜ ᱚᱲᱟᱜ ᱫᱩᱣᱟᱹᱨ ᱵᱟᱹᱜᱤ ᱠᱟᱛᱮ ᱧᱤᱨᱚᱜ ᱦᱩᱭᱩᱜ ᱛᱟᱠᱚᱣᱟ᱾ ᱛᱮᱦᱮᱧ ᱱᱚᱣᱟ ᱨᱩᱝᱴᱟ ᱠᱳᱢᱯᱟᱱᱤ ᱛᱮᱦᱮᱧ ᱟᱵᱚ ᱰᱟᱸᱰᱵᱩᱥ ᱟᱨ ᱤᱪᱟᱹᱜ ᱜᱷᱩᱴᱩ ᱟᱨ ᱠᱚᱱᱴᱟᱵᱚᱱᱤ ᱟᱨ ᱚᱱᱟ ᱥᱟᱶᱛᱮ ᱠᱩᱞᱟᱹᱭᱯᱩᱨ, ᱱᱚᱣᱟ ᱢᱚᱭᱩᱨᱵᱷᱚᱸᱡᱽ ᱨᱮ ᱡᱟᱦᱟᱸ ᱟᱵᱚ ᱡᱟᱦᱟᱸ ᱯᱷᱤᱯᱛᱷ ᱥᱤᱰᱩᱞ ᱮᱨᱤᱭᱟ ᱨᱮ ᱛᱮᱦᱮᱧ ᱚᱠᱟ ᱨᱮᱦᱚᱸ ᱱᱚᱣᱟ ᱨᱩᱝᱴᱟ ᱠᱳᱢᱯᱟᱱᱤ ᱯᱷᱮᱠᱴᱨᱤ ᱵᱟᱵᱚ ᱞᱟᱜᱟᱣ ᱦᱚᱪᱚᱭᱟ᱾ ᱪᱮᱫᱟᱜ ᱱᱚᱣᱟ ᱚᱛ ᱦᱟᱥᱟ ᱱᱚᱣᱟ ᱟᱵᱚᱣᱟᱜ ᱠᱟᱱᱟ, ᱱᱚᱣᱟ ᱟᱵᱚᱣᱟᱜ ᱚᱠᱟᱨᱮ ᱠᱟᱹᱯᱤ ᱵᱩᱨᱩ ᱢᱮᱱᱟᱜᱼᱟ, ᱟᱹᱫᱤᱵᱟᱹᱥᱤᱭᱟᱜ ᱫᱷᱚᱨᱚᱢ ᱥᱛᱷᱚᱞ ᱠᱟᱱᱟ, ᱚᱱᱟ ᱡᱟᱭᱜᱟ ᱠᱚᱨᱮ ᱥᱚᱨᱠᱟᱨ ᱟᱡ ᱢᱤᱢᱤᱫᱴᱟᱝ ᱯᱞᱟᱱ, ᱢᱟᱱᱮ ᱵᱤᱥᱛᱷᱟᱯᱚᱱ ᱞᱟᱹᱜᱤᱫ ᱢᱤᱢᱤᱫᱴᱟᱝ ᱱᱚᱝᱠᱟ ᱯᱷᱮᱠᱴᱨᱤ ᱵᱮᱱᱟᱣ ᱟᱵᱚᱱ ᱠᱟᱱᱟ᱾ ᱱᱚᱣᱟ ᱫᱚ ᱠᱤᱱᱛᱩ ᱟᱞᱮ ᱱᱚᱣᱟ ᱯᱩᱨᱟᱹ ᱞᱮ ᱵᱤᱨᱳᱫᱷᱮᱜᱼᱟ ᱱᱚᱣᱟ᱾ ᱟᱵᱚ ᱱᱚᱣᱟ ᱨᱩᱝᱴᱟ ᱠᱳᱢᱯᱟᱱᱤ ᱡᱟᱦᱟᱸ ᱛᱤᱱ ᱵᱷᱳᱨ ᱱᱚᱣᱟ ᱢᱚᱭᱩᱨᱵᱷᱚᱸᱡᱽ ᱢᱟᱴᱤ ᱠᱷᱚᱱ ᱵᱟᱭ ᱨᱩᱣᱟᱹᱲᱟᱭ, ᱩᱱ ᱵᱷᱳᱨ ᱱᱚᱣᱟ ᱢᱚᱭᱩᱨᱵᱷᱚᱸᱡᱽ ᱟᱹᱫᱤᱵᱟᱹᱥᱤ ᱠᱚᱣᱟᱜ ᱡᱤᱣᱤ ᱨᱮ ᱥᱮᱸᱜᱮᱞ ᱟᱛᱟᱨᱚᱜ ᱠᱟᱱᱟ᱾ ᱟᱨ ᱩᱱ ᱵᱷᱳᱨ ᱫᱚ ᱱᱚᱰᱮ MLA, MP ᱟᱨ ᱵᱟᱝᱠᱷᱟᱱ ᱱᱩᱠᱩ ᱱᱚᱰᱮᱱ ᱠᱚ ᱥᱚᱨᱠᱟᱨ, ᱡᱟᱦᱟᱸ ᱵᱚᱱ ᱢᱮᱛᱟᱭ ᱠᱟᱱᱟ ᱟᱵᱚᱭᱤᱡ ᱢᱩᱠᱷᱭᱚᱢᱚᱱᱛᱨᱤ ᱢᱳᱦᱚᱱ ᱥᱚᱨᱠᱟᱨ, ᱱᱩᱠᱩᱣᱟᱜ ᱪᱟᱞᱤ ᱪᱚᱞᱚᱱ ᱛᱮ ᱛᱮᱦᱮᱧ ᱟᱵᱚ ᱟᱹᱫᱤᱵᱟᱹᱥᱤ ᱠᱚ ᱟᱹᱠᱷᱨᱤᱧᱮᱫ ᱵᱚᱱᱟ᱾ ᱱᱚᱝᱠᱟ ᱡᱩᱫᱤ ᱠᱚ ᱠᱟᱹᱢᱤᱭᱟ, ᱟᱜᱟᱢ ᱫᱤᱱ ᱨᱮ ᱟᱹᱫᱤᱵᱟᱹᱥᱤ ᱱᱚᱣᱟ ᱨᱟᱭᱨᱚᱝᱯᱩᱨ ᱚᱧᱪᱚᱞ ᱨᱮ ᱟᱨ ᱵᱟᱝᱠᱷᱟᱱ ᱢᱚᱭᱩᱨᱵᱷᱚᱸᱡᱽ ᱪᱮᱛᱟᱱ ᱨᱮ ᱟᱹᱰᱤ ᱢᱟᱨᱟᱝ ᱦᱩᱞ ᱞᱮ ᱮᱦᱚᱵᱟ᱾ ᱟᱨ ᱮᱱᱦᱚᱸ ᱟᱞᱮ ᱱᱚᱣᱟ ᱵᱷᱤᱴᱟ ᱢᱟᱹᱴᱤ, ᱢᱮᱱᱠᱷᱟᱱ ᱟᱞᱮᱭᱟᱜ ᱫᱤᱥᱚᱢ, ᱟᱞᱮᱭᱟᱜ ᱚᱛ ᱦᱟᱥᱟ, ᱟᱞᱮᱭᱟᱜ ᱦᱚᱠ ᱚᱫᱷᱤᱠᱟᱨ, ᱡᱚᱱᱢᱚ ᱢᱟᱹᱴᱤ ᱱᱚᱰᱮ ᱫᱚ ᱵᱟᱞᱮ ᱟᱲᱟᱜᱟ᱾ ᱢᱟ ᱛᱚᱵᱮ ᱥᱟᱱᱟᱢ ᱠᱚ ᱛᱮᱦᱮᱧ ᱠᱚ ᱪᱤᱨᱜᱟᱹᱞ ᱚᱱᱟ ᱞᱮ ᱢᱮᱛᱟ ᱯᱮ ᱠᱟᱱᱟ᱾ ᱛᱮᱦᱮᱧ ᱱᱚᱣᱟ ᱟᱵᱚᱣᱟᱜ ᱵᱷᱚᱸᱡᱽ ᱫᱤᱥᱚᱢ ᱟᱵᱚᱣᱟᱜ ᱵᱚᱱ ᱨᱚᱯᱷᱟ ᱨᱩᱣᱟᱹᱲᱟ᱾ ᱥᱩᱱᱟᱹᱨᱟᱢ ᱥᱚᱨᱮᱱ, ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱ ᱠᱤᱱ ᱞᱟᱹᱲᱦᱟᱹᱭ ᱞᱮᱱᱟ᱾ ᱚᱱᱟ ᱥᱟᱶᱛᱮ ᱟᱨᱦᱚᱸ ᱡᱟᱹᱛᱤ ᱞᱟᱹᱜᱤᱫ ᱥᱤᱫᱩ ᱠᱟᱹᱱᱦᱩ, ᱪᱟᱸᱫᱽ ᱵᱷᱟᱭᱨᱳ ᱱᱚᱣᱟ ᱵᱷᱟᱨᱚᱛ ᱫᱤᱥᱚᱢ ᱨᱮᱠᱚ ᱞᱟᱹᱲᱦᱟᱹᱭ ᱟᱠᱟᱱᱟ᱾ ᱮᱱᱠᱷᱟᱱ ᱛᱮᱦᱮᱧ ᱚᱱᱠᱟᱱ ᱚᱠᱛᱚ ᱥᱮᱴᱮᱨ ᱟᱠᱟᱱᱟ, ᱥᱟᱱᱟᱢ ᱟᱹᱫᱤᱵᱟᱹᱥᱤ ᱠᱚ ᱪᱤᱨᱜᱟᱹᱞᱚᱜ ᱢᱟ᱾ ᱱᱚᱣᱟ ᱫᱚ ᱛᱮᱦᱮᱧ ᱱᱚᱣᱟ ᱰᱟᱸᱰᱵᱩᱥ ᱟᱹᱛᱩ ᱪᱮ ᱠᱩᱞᱟᱹᱭᱵᱮᱨᱟᱹ ᱟᱹᱛᱩ ᱪᱮ ᱱᱚᱣᱟ ᱢᱤᱫᱴᱟᱝ ᱠᱟᱱᱴᱟᱵᱩᱱᱤ ᱟᱹᱛᱩ ᱨᱮᱱᱟᱜ ᱠᱟᱛᱷᱟ ᱫᱚ ᱵᱟᱝ ᱠᱟᱱᱟ᱾ ᱛᱮᱦᱮᱧ ᱵᱟᱹᱭ ᱵᱟᱹᱭ ᱛᱮ ᱵᱚᱞᱚᱱ ᱠᱟᱱᱟ ᱥᱚᱨᱠᱟᱨ ᱟᱹᱛᱩ ᱟᱹᱛᱩ ᱚᱲᱟᱜ ᱫᱷᱟᱹᱨᱤᱡ᱾ ᱛᱮᱦᱮᱧ ᱠᱤᱱᱛᱩ ᱱᱚᱣᱟ ᱟᱵᱚ ᱵᱷᱤᱴᱟ ᱢᱟᱹᱴᱤ ᱪᱷᱟᱲᱟᱣ ᱠᱟᱛᱮᱱ ᱮᱴᱟᱜ ᱠᱚ ᱵᱟᱨᱦᱮ ᱟᱹᱜᱩ ᱠᱟᱛᱮᱱ ᱟᱨ ᱟᱵᱚ ᱠᱚ ᱵᱤᱥᱛᱷᱟᱯᱚᱱ ᱞᱟᱹᱜᱤᱫ ᱢᱤᱫᱴᱟᱝ ᱱᱤᱛᱤ ᱵᱮᱱᱟᱣ ᱠᱟᱭ᱾ ᱟᱡ ᱡᱩᱫᱤ ᱩᱱᱟᱹᱜ ᱱᱤᱛᱤ ᱢᱮᱱᱟᱜ ᱛᱟᱭ, ᱛᱮᱦᱮᱧ ᱫᱷᱚᱨᱚᱢ ᱠᱳᱰ ᱮᱢᱟ ᱞᱮᱢᱟᱭ᱾ ᱟᱡ ᱡᱩᱫᱤ ᱩᱱᱟᱹᱜ ᱱᱤᱛᱤ ᱢᱮᱱᱟᱜ ᱠᱟᱭ, ᱥᱟᱱᱛᱟᱲ ᱦᱚᱯᱚᱱ ᱞᱟᱹᱜᱤᱫ ᱚᱞ ᱪᱤᱠᱤ ᱢᱟᱱᱱᱚᱛᱟ ᱵᱟᱭ ᱧᱟᱢ ᱟᱠᱟᱫ ᱱᱤᱛᱚᱜ ᱫᱷᱟᱹᱨᱤᱡ ᱛᱮ, KG two PG ᱫᱷᱟᱹᱨᱤᱡ ᱯᱟᱲᱦᱟᱣ ᱦᱚᱪᱚ ᱠᱚᱢᱮ᱾ ᱚᱠᱟᱨᱮ ᱵᱤᱥᱥᱚᱵᱤᱫᱽᱫᱟᱞᱚᱭ ᱥᱟᱱᱛᱟᱲᱤ ᱛᱮ ᱠᱚᱨᱟᱣ ᱦᱚᱪᱚᱭ ᱢᱮ᱾ ᱩᱱᱟᱹᱜ ᱛᱟᱢ ᱢᱳᱦᱚᱱ ᱥᱚᱨᱠᱟᱨ ᱟᱢᱟᱜ ᱨᱟᱡᱽ ᱢᱮᱱᱟᱜᱼᱟ, ᱩᱱᱟᱹᱜ ᱛᱟᱢ ᱟᱞᱮ ᱞᱟᱹᱜᱤᱫ ᱛᱮ ᱫᱟᱭᱟ ᱢᱮᱱᱟᱜᱼᱟ, ᱛᱮᱦᱮᱧ ᱠᱚᱞᱮᱡᱽ ᱵᱮᱱᱟᱣ ᱟᱞᱮ ᱢᱮ᱾ ᱨᱩᱝᱴᱟ ᱠᱳᱢᱯᱟᱱᱤ ᱫᱚ ᱵᱟᱞᱮ ᱫᱚᱨᱠᱟᱨᱚᱜ ᱠᱟᱱᱟ᱾ ᱩᱱᱤ ᱫᱚ ᱱᱚᱣᱟ ᱢᱚᱭᱩᱨᱵᱷᱚᱸᱡᱽ ᱠᱷᱚᱱ ᱟᱨᱦᱚᱸ ᱮᱴᱟᱜ ᱥᱮᱫ ᱤᱫᱤᱭᱮ ᱢᱮ᱾ ᱠᱤᱱᱛᱩ ᱟᱞᱮ ᱱᱚᱰᱮ ᱛᱮᱦᱮᱧ ᱟᱞᱮᱭᱟᱜ ᱦᱚᱠ ᱚᱫᱷᱤᱠᱟᱨ, ᱡᱟᱹᱛᱤ ᱚᱠᱟ ᱛᱮᱞᱮ ᱵᱟᱧᱪᱟᱣᱟ, ᱚᱠᱟ ᱞᱮ ᱚᱛ ᱦᱟᱥᱟ ᱞᱮ ᱵᱟᱧᱪᱟᱣᱟ, ᱚᱠᱟ ᱞᱮᱠᱟᱨᱮ ᱟᱞᱮ ᱛᱮᱦᱮᱧ ᱢᱟᱱᱮ ᱡᱟᱹᱛᱤ ᱵᱟᱠᱷᱟᱱ ᱫᱷᱚᱨᱚᱢ ᱢᱤᱫᱴᱟᱝ ᱠᱳᱰ ᱵᱟᱢ ᱮᱢ ᱫᱟᱲᱮᱭᱟᱜ ᱠᱟᱱᱟ᱾ ᱛᱮᱦᱮᱧ ᱵᱤᱠᱟᱥ ᱞᱟᱹᱜᱤᱫ ᱛᱮ ᱢᱤᱫᱴᱟᱝ ᱱᱚᱣᱟ ᱢᱟᱱᱮ ᱨᱩᱝᱴᱟ ᱠᱳᱢᱯᱟᱱᱤ ᱟᱹᱜᱩ ᱠᱟᱛᱮ ᱟᱞᱮᱭᱟᱜ ᱵᱤᱥᱛᱷᱟᱯᱚᱱ ᱞᱟᱹᱜᱤᱫ ᱮᱢ ᱩᱭᱦᱟᱹᱨ ᱟᱠᱟᱫ, ᱱᱚᱣᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱱᱚᱝᱠᱟ ᱡᱩᱫᱤ ᱦᱩᱭᱩᱜᱼᱟ, ᱛᱮᱦᱮᱧ ᱟᱵᱚ ᱢᱚᱭᱩᱨᱵᱷᱚᱸᱡᱽ ᱨᱤᱱ ᱴᱳᱴᱟᱞ ᱟᱹᱫᱤᱵᱟᱹᱥᱤ ᱠᱚ ᱡᱩᱢᱤᱫ ᱠᱟᱛᱮ ᱥᱚᱨᱠᱟᱨ ᱥᱟᱶ ᱞᱟᱹᱲᱦᱟᱹᱭ ᱞᱟᱹᱜᱤᱫ ᱦᱚᱸᱠᱚ ᱵᱚᱲᱦᱮᱜᱼᱟ᱾ ᱢᱟ ᱛᱚᱵᱮ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱩᱲᱤᱥᱥᱟ ᱯᱚᱱᱚᱛ ᱨᱮ ᱥᱤᱨᱟᱹ ᱢᱚᱱᱛᱨᱤ ᱞᱮᱠᱟᱛᱮ ᱥᱟᱱᱛᱟᱲ ᱢᱤᱫ ᱢᱩᱠᱷᱭᱚᱢᱚᱱᱛᱨᱤ ᱢᱮᱱᱟᱭ ᱟᱠᱟᱫᱮᱭᱟ, ᱡᱟᱦᱟᱸᱭᱟᱜ ᱧᱩᱛᱩᱢ ᱢᱳᱦᱚᱱ ᱪᱚᱸᱫᱽᱨᱚ ᱢᱟᱹᱡᱷᱤ ᱠᱟᱱ ᱛᱟᱭᱟ᱾ ᱢᱤᱫ ᱟᱹᱫᱤᱵᱟᱹᱥᱤ ᱥᱟᱱᱛᱟᱲ ᱜᱷᱟᱨᱚᱸᱡᱽ ᱨᱮ ᱡᱟᱱᱟᱢ ᱠᱟᱛᱮ ᱛᱤᱦᱤᱧ ᱥᱟᱱᱛᱟᱲ ᱪᱮᱛᱟᱱ ᱨᱮ ᱱᱚᱝᱠᱟ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱵᱟᱵᱚᱛ ᱛᱮ ᱪᱮᱫ ᱡᱟᱦᱟᱱ ᱯᱟᱹᱣᱲᱤ ᱫᱚ ᱵᱟᱝ ᱞᱟᱦᱟᱜᱼᱟ? ᱠᱩᱠᱞᱤ ᱨᱟᱠᱟᱵᱚᱜ ᱠᱟᱱᱟ᱾ ᱱᱚᱣᱟ ᱡᱟᱦᱟᱸ ᱟᱹᱫᱤᱵᱟᱹᱥᱤᱭᱟᱜ ᱨᱟᱸᱜᱟᱣᱱᱟ ᱦᱩᱞᱥᱟᱹᱭ ᱵᱚᱱ ᱧᱮᱞ ᱫᱟᱲᱮᱭᱟᱜ ᱠᱟᱱᱟ, ᱱᱚᱣᱟ ᱦᱩᱞᱥᱟᱹᱭ ᱛᱟᱞᱟᱨᱮ ᱢᱳᱦᱚᱱ ᱪᱚᱨᱚᱱ ᱢᱟᱹᱡᱷᱤ, ᱱᱚᱨᱮᱱᱫᱨᱚ ᱢᱳᱫᱤ, ᱨᱟᱡᱽᱥᱚᱵᱷᱟ ᱥᱟᱝᱥᱚᱫ ᱢᱚᱢᱚᱛᱟ ᱢᱟᱦᱟᱱᱛᱤᱭᱟᱜ ᱯᱩᱛᱞᱟᱹ ᱠᱚ ᱟᱛᱟᱨ ᱠᱮᱫᱟ᱾ ᱛᱮᱦᱮᱧ ᱱᱚᱣᱟ ᱨᱟᱸᱜᱟᱣ ᱨᱮᱞᱤ ᱫᱚ ᱱᱚᱣᱟ ᱵᱟᱠᱷᱨᱟ ᱥᱟᱡᱟᱣ ᱟᱠᱟᱱ ᱛᱟᱦᱮᱸ ᱫᱚ, 2022-23 ᱠᱷᱚᱱ ᱜᱮ ᱱᱚᱰᱮ ᱨᱩᱱᱴᱟ ᱠᱳᱢᱯᱟᱱᱤ ᱤᱪᱟᱹᱜ ᱜᱷᱩᱴᱩ ᱰᱟᱸᱰᱵᱩᱥ ᱠᱟᱱᱴᱟᱵᱟᱱᱤ ᱨᱮ ᱵᱮᱱᱟᱣ ᱞᱟᱹᱜᱤᱫ ᱮ ᱠᱩᱨᱩᱢᱩᱴᱩ ᱪᱷᱩᱴᱟᱹᱣ ᱞᱮᱱ ᱛᱟᱦᱮᱸᱫ᱾ ᱛᱟᱞᱟᱨᱮ ᱵᱤᱡᱮᱰᱤ ᱥᱚᱨᱠᱟᱨ, ᱩᱱᱤ ᱦᱚᱸ ᱱᱚᱝᱠᱟ ᱜᱮ ᱟᱹᱰᱤ ᱜᱟᱱ ᱚᱞ ᱛᱚᱞ ᱞᱮ ᱮᱢᱟᱫ ᱫᱮᱭᱟ ᱞᱮ, ᱮᱱᱛᱮ ᱫᱟᱵᱟᱣ ᱞᱮᱱ ᱛᱟᱦᱮᱸᱫ᱾ ᱱᱤᱛᱚᱜ ᱥᱚᱨᱠᱟᱨ ᱮ ᱵᱚᱫᱚᱞ ᱮᱱ ᱠᱷᱟᱱ ᱵᱤᱡᱮᱯᱤ ᱥᱚᱨᱠᱟᱨ, ᱱᱤᱛᱚᱜ ᱱᱩᱭ ᱟᱨᱦᱚᱸ ᱚᱱᱟ ᱠᱳᱢᱯᱟᱱᱤ ᱜᱮ ᱟᱨᱦᱚᱸ ᱫᱚᱦᱲᱟ ᱚᱱᱟ ᱠᱷᱟᱛᱟ ᱯᱟᱞᱴᱤ ᱠᱟᱛᱮ ᱟᱨᱦᱚᱸᱭ ᱢᱮᱱᱮᱜᱼᱟ, ᱱᱚᱰᱮ ᱠᱳᱢᱯᱟᱱᱤ, ᱨᱩᱱᱴᱟ ᱠᱳᱢᱯᱟᱱᱤ ᱵᱮᱱᱟᱣᱟ, ᱥᱟᱶᱛᱮ ᱟᱨᱚ ᱛᱟᱯᱚᱡ ᱵᱤᱫᱽᱭᱩᱛ ᱥᱚᱠᱛᱤᱧ ᱵᱮᱱᱟᱣᱟ᱾ ᱛᱚ ᱱᱚᱣᱟ ᱟᱞᱮ ᱤᱪᱟᱹᱜ ᱜᱷᱩᱴᱩ ᱰᱟᱸᱰᱵᱩᱥ ᱠᱟᱱᱴᱟᱵᱟᱱᱤ ᱱᱚᱣᱟ ᱯᱩᱨᱟᱹ ᱞᱮ ᱵᱤᱨᱳᱫᱮᱜᱼᱟ ᱱᱚᱣᱟ ᱠᱳᱢᱯᱟᱱᱤ ᱫᱚ᱾ ᱟᱨ ᱡᱩᱫᱤ ᱱᱚᱰᱮ ᱠᱳᱢᱯᱟᱱᱤ ᱦᱩᱭᱩᱜᱼᱟ, ᱮᱱᱠᱷᱟᱱ ᱱᱚᱣᱟ ᱚᱧᱪᱚᱞ ᱨᱮᱱ ᱡᱟᱦᱟᱸ ᱛᱤᱱᱟᱹᱜ ᱦᱚᱲ ᱵᱚᱱ ᱛᱟᱦᱮᱱ ᱠᱟᱱᱟ, ᱟᱹᱫᱤᱵᱟᱹᱥᱤ ᱦᱚᱲ ᱜᱮ ᱢᱮᱱᱟᱜ ᱵᱚᱱᱟ, ᱡᱚᱛᱚ ᱪᱟᱥ ᱪᱮᱛᱟᱱ ᱨᱮᱠᱚ ᱱᱤᱨᱵᱷᱚᱨᱮᱜᱼᱟ ᱠᱚ᱾ ᱟᱨ ᱱᱚᱰᱮ ᱠᱳᱢᱯᱟᱱᱤ ᱡᱩᱫᱤ ᱦᱮᱡ ᱞᱮᱱᱠᱷᱟᱱ ᱫᱷᱩᱲᱤ ᱚᱴᱟᱝᱚᱜᱼᱟ, ᱫᱚᱝᱜᱤᱭᱟᱜᱼᱟ, ᱠᱟᱪᱨᱟ ᱫᱟᱜ ᱚᱰᱚᱠᱚᱜᱼᱟ, ᱯᱚᱞᱩᱥᱚᱱ ᱟᱹᱰᱤ ᱜᱟᱱ, ᱥᱟᱣᱩᱱᱰ ᱯᱚᱞᱩᱥᱚᱱ ᱦᱩᱭᱩᱜᱼᱟ, ᱡᱚᱞᱚ ᱯᱚᱞᱩᱥᱚᱱ ᱮᱢᱟᱱ ᱛᱮᱭᱟᱜ ᱦᱩᱭᱩᱜᱼᱟ, ᱡᱟᱦᱟᱸ ᱯᱷᱚᱞᱚ ᱨᱮ ᱚᱛ ᱦᱟᱥᱟ ᱚᱱᱩᱨᱵᱚᱨᱚᱜᱼᱟ, ᱫᱟᱜ ᱦᱚᱸ ᱡᱚᱛᱚ ᱚᱱᱩᱯᱚᱡᱳᱜᱤᱜᱼᱟ, ᱟᱲᱟᱜ ᱥᱟᱠᱟᱢ ᱦᱚᱸ ᱡᱚᱢ ᱵᱟᱭ ᱧᱟᱢᱟ᱾ ᱟᱨ ᱡᱟᱦᱟᱸ ᱥᱩᱨ ᱨᱮ ᱠᱟᱹᱯᱤ ᱵᱩᱨᱩ ᱛᱟᱵᱚᱱ ᱢᱮᱱᱟᱜᱼᱟ, ᱜᱩᱨᱩ ᱜᱚᱢᱠᱮ ᱡᱚᱱᱚᱢ ᱟᱹᱛᱩ ᱟᱨ ᱥᱚᱢᱟᱫᱷᱤ ᱯᱤᱴᱷᱚ ᱠᱟᱹᱯᱤ ᱵᱩᱨᱩ, ᱟᱨ ᱚᱱᱟ ᱜᱩᱸᱰᱩᱨᱤᱭᱟᱹ ᱡᱟᱦᱟᱸ ᱢᱮᱱᱟᱜᱼᱟ ᱥᱚᱦᱤᱫ ᱯᱤᱴᱷᱚ, ᱵᱤᱨ ᱯᱩᱨᱩᱥ ᱠᱚ ᱟᱵᱚᱨᱮᱱ ᱫᱤᱥᱚᱢ ᱠᱷᱟᱹᱛᱤᱨ ᱠᱚ ᱞᱟᱹᱲᱦᱟᱹᱭ ᱛᱚᱯᱚᱞ ᱞᱮᱫ ᱛᱟᱦᱮᱸ ᱫᱚ, ᱚᱱᱟ ᱠᱚ ᱛᱟᱵᱚᱱ ᱡᱟᱦᱟᱸ ᱳᱭᱛᱤᱦᱟᱥᱤᱠ ᱡᱟᱭᱜᱟ ᱢᱮᱱᱟᱜᱼᱟ, ᱚᱱᱟ ᱠᱚ ᱡᱚᱛᱚ ᱢᱟᱞᱚᱴᱚᱜᱼᱟ᱾ ᱡᱟᱦᱟᱸ ᱠᱟᱹᱨᱠᱷᱟᱱᱟ ᱞᱮᱠᱟ ᱮᱴᱟᱜ ᱫᱤᱥᱚᱢ ᱨᱮᱱ ᱦᱚᱲ ᱦᱮᱡ ᱠᱟᱛᱮ ᱱᱚᱰᱮ ᱠᱚ ᱦᱤᱡᱩᱜᱼᱟ᱾ ᱥᱟᱱᱛᱟᱲ ᱡᱟᱹᱛᱤᱭᱟᱜ ᱡᱟᱦᱟᱸ ᱜᱮ ᱳᱭᱛᱤᱦᱟᱥᱤᱠ ᱯᱚᱨᱚᱢᱯᱚᱨᱟ, ᱥᱟᱝᱥᱠᱨᱤᱛᱤᱠ ᱡᱟᱦᱟᱸ ᱜᱮ ᱢᱮᱱᱟᱜᱼᱟ, ᱞᱟᱭᱼᱞᱟᱠᱪᱟᱨ, ᱡᱚᱛᱚᱣᱟᱜ ᱪᱟᱵᱟᱜᱼᱟ᱾ ᱚᱱᱟ ᱠᱷᱟᱹᱛᱤᱨ ᱛᱮ ᱟᱞᱮ ᱫᱚ ᱱᱚᱣᱟ ᱫᱚ ᱯᱩᱨᱟᱹ ᱞᱮ ᱵᱤᱨᱳᱫᱷᱮᱜᱼᱟ᱾ ᱟᱨ ᱥᱚᱨᱠᱟᱨ ᱡᱟᱦᱟᱸᱭ ᱢᱮᱱᱟᱭ ᱵᱤᱠᱟᱥ, ᱵᱤᱠᱟᱥ ᱫᱚ ᱱᱚᱣᱟ ᱠᱟᱹᱨᱠᱷᱟᱱᱟ ᱥᱩᱢᱩᱝ ᱛᱮᱫᱚ ᱵᱤᱠᱟᱥ ᱫᱚ ᱵᱟᱝ ᱦᱩᱭᱩᱜᱼᱟ᱾ ᱵᱤᱠᱟᱥ ᱢᱮᱱ ᱞᱮᱠᱷᱟᱱ ᱫᱚ ᱟᱹᱰᱤ ᱜᱟᱱ ᱞᱮᱠᱟ ᱛᱮᱜᱮ ᱦᱩᱭᱩᱜᱼᱟ᱾ ᱱᱚᱰᱮᱱ ᱠᱚ ᱦᱚᱲᱟᱜ ᱫᱚ ᱚᱱᱟ ᱥᱤᱞᱯᱚ ᱛᱮᱫᱚ ᱵᱤᱠᱟᱥ ᱫᱚ ᱵᱟᱭ ᱦᱩᱭᱩᱜᱼᱟ᱾ ᱵᱤᱠᱟᱥ ᱦᱩᱭᱩᱜ ᱠᱷᱟᱱ ᱱᱚᱰᱮ ᱫᱚ ᱠᱨᱤᱥᱤ ᱪᱮᱛᱟᱱ ᱛᱮᱜᱮ ᱵᱤᱠᱟᱥ ᱦᱩᱭᱩᱜᱼᱟ᱾ ᱟᱨ ᱠᱨᱤᱥᱤ ᱨᱮᱭᱟᱜ ᱵᱤᱠᱟᱥ ᱞᱟᱹᱜᱤᱫ ᱫᱚ ᱯᱨᱚᱛᱷᱚᱢ ᱪᱟᱹᱥᱤ ᱞᱟᱹᱜᱤᱫ ᱫᱟᱜ ᱮ ᱵᱮᱵᱚᱥᱛᱷᱟᱭ ᱢᱟ, ᱜᱮᱭᱟᱱ ᱥᱮᱭᱟᱱ ᱞᱟᱹᱜᱤᱫ ᱫᱚ ᱥᱤᱠᱠᱷᱟᱨ ᱵᱮᱵᱚᱥᱛᱷᱟᱭ ᱢᱟ, ᱦᱚᱲᱢᱚ ᱴᱷᱤᱠ ᱛᱟᱦᱮᱱ ᱞᱟᱹᱜᱤᱫ ᱢᱮᱰᱤᱠᱮᱞ ᱨᱮᱭᱟᱜ ᱮ ᱵᱮᱵᱚᱥᱛᱷᱟᱭ ᱢᱟ᱾ ᱱᱚᱣᱟ ᱢᱤᱫᱴᱟᱝ ᱨᱟᱵᱚᱱ ᱜᱟᱹᱰᱤ ᱦᱚᱥᱯᱤᱴᱟᱞ ᱨᱟᱭᱨᱚᱝᱯᱩᱨ ᱨᱮ ᱱᱚᱣᱟ ᱰᱟᱠᱛᱚᱨ ᱠᱷᱟᱱᱟ ᱵᱟᱭ ᱵᱮᱱᱟᱣ ᱠᱮᱜᱼᱟ, ᱚᱱᱠᱟ ᱰᱟᱠᱛᱚᱨ ᱵᱟᱭ ᱫᱚᱦᱚᱭᱮᱫ ᱠᱚᱣᱟ, ᱢᱮᱥᱤᱱ ᱵᱟᱭ ᱫᱚᱦᱚᱭᱮᱫ ᱠᱚᱣᱟ, ᱡᱟᱦᱟᱱᱟᱜ ᱱᱟᱥᱮᱱᱟᱜ ᱞᱟᱡ ᱦᱟᱹᱥᱩ ᱵᱚᱦᱚᱜ ᱦᱟᱹᱥᱩ ᱠᱷᱟᱱ ᱥᱤᱫᱷᱟᱹ ᱠᱚ ᱵᱷᱮᱡᱟᱭᱮᱫ ᱠᱚᱣᱟ ᱠᱚᱴᱚᱠ ᱵᱟᱝᱠᱷᱟᱱ ᱫᱚ ᱵᱟᱹᱨᱤᱯᱟᱫᱟ᱾ ᱟᱨ ᱱᱚᱣᱟ ᱥᱤᱠᱠᱷᱟ ᱨᱮᱭᱟᱜ ᱵᱤᱠᱟᱥ ᱡᱚᱵ ᱛᱚᱠ ᱥᱚᱨᱠᱟᱨ ᱫᱚ ᱵᱟᱨ ᱯᱨᱚᱠᱟᱨ ᱥᱠᱩᱞ ᱮ ᱵᱮᱱᱟᱣᱟ, ᱯᱨᱟᱭᱵᱷᱮᱴ ᱥᱠᱩᱞ ᱟᱨ ᱜᱚᱵᱷᱚᱨᱱᱢᱮᱱᱴ ᱥᱠᱩᱞ, ᱛᱚᱵ ᱛᱚᱠ ᱱᱚᱣᱟ ᱚᱧᱪᱚᱞ ᱨᱮ ᱟᱹᱫᱤᱵᱟᱹᱥᱤ ᱠᱚ ᱪᱮᱫ ᱦᱚᱸ ᱥᱤᱠᱠᱷᱟ ᱨᱮᱱᱟᱜ ᱵᱤᱠᱟᱥ ᱵᱟᱭ ᱦᱤᱡᱩᱜ ᱫᱟᱲᱮᱭᱟᱜᱼᱟ᱾ ᱪᱤᱠᱟᱹᱛᱮ? ᱢᱟᱦᱟᱨᱟᱡᱽ ᱡᱟᱦᱟᱸ ᱞᱮᱠᱟ ᱩᱱᱤ ᱫᱚ ᱜᱚᱴ ᱨᱮ ᱜᱤᱫᱽᱨᱟᱹ ᱫᱚᱦᱚ ᱠᱟᱠᱚ ᱠᱟᱱᱟ, ᱞᱟᱡ ᱛᱟᱭ ᱵᱤᱭᱮᱱ ᱵᱟᱭ ᱵᱤᱭᱮᱱ ᱵᱮᱲᱟ ᱦᱩᱭ ᱠᱟᱱᱟ, ᱠᱷᱟᱹᱲ ᱠᱟᱭ ᱠᱟᱱᱟ᱾ ᱚᱱᱠᱟ ᱜᱮ ᱜᱚᱵᱷᱚᱨᱱᱢᱮᱱᱴ ᱥᱠᱩᱞ ᱡᱟᱦᱟᱸ ᱛᱤᱱᱟᱹᱜ ᱢᱟᱥᱴᱚᱨ ᱫᱚᱨᱠᱟᱨ, ᱤᱱᱟᱹᱜ ᱵᱟᱭ ᱫᱚᱦᱚᱭᱮᱫ ᱠᱚᱣᱟ᱾ ᱚᱱᱟ ᱫᱚ ᱡᱚᱛᱚ ᱟᱵᱚ ᱞᱮᱠᱟᱱ ᱟᱹᱫᱤᱵᱟᱹᱥᱤ ᱦᱚᱲ ᱨᱮᱱ ᱜᱤᱫᱽᱨᱟᱹ ᱜᱮᱠᱚ ᱯᱟᱲᱦᱟᱜ ᱠᱟᱱᱟ, ᱨᱮᱸᱜᱮᱡ ᱚᱲᱟᱜ ᱨᱮ᱾ ᱠᱤᱱᱛᱩ ᱯᱨᱟᱭᱵᱷᱮᱴ ᱥᱠᱩᱞ ᱨᱮᱫᱚ ᱮᱢᱮᱞᱮ, ᱮᱢᱯᱤ, ᱢᱚᱱᱛᱨᱤ, ᱴᱟᱠᱟ ᱯᱩᱭᱥᱟᱹ ᱨᱮ ᱛᱟᱦᱮᱱ ᱦᱚᱲ ᱠᱚᱣᱟᱜ ᱜᱤᱫᱽᱨᱟᱹ ᱩᱱᱠᱩ ᱠᱚ ᱯᱟᱲᱦᱟᱜ ᱠᱟᱱᱟ᱾ ᱮᱱᱠᱷᱟᱱ ᱪᱮᱫ ᱞᱮᱠᱟᱭ ᱵᱤᱠᱟᱥ ᱦᱩᱭ ᱫᱟᱲᱮᱭᱟᱜᱼᱟ? ᱱᱚᱣᱟ ᱫᱚ ᱧᱩᱛᱩᱢ, ᱤᱱᱟᱹ ᱪᱷᱟᱲᱟ ᱟᱨ ᱪᱮᱫ ᱦᱚᱸ ᱵᱟᱝ᱾ ᱵᱤᱠᱟᱥ ᱫᱚᱭ ᱢᱮᱱᱮᱫ ᱜᱮᱭᱟ, ᱠᱤᱱᱛᱩ ᱚᱱᱟ ᱵᱤᱠᱟᱥ ᱱᱟᱢ ᱨᱮ ᱟᱹᱫᱤᱵᱟᱹᱥᱤ ᱫᱚ ᱵᱤᱱᱟᱥᱮᱫ ᱠᱚᱣᱟᱭ᱾ ᱚᱱᱟᱛᱮ ᱱᱚᱣᱟ ᱠᱟᱹᱨᱠᱷᱟᱱᱟ ᱫᱚ ᱥᱚᱢᱯᱩᱨᱱᱚ ᱜᱮᱞᱮ ᱵᱤᱨᱳᱫᱷᱮᱜᱼᱟ ᱞᱮ᱾ ᱟᱨ ᱱᱚᱣᱟ ᱡᱩᱫᱤ ᱱᱚᱰᱮ ᱦᱩᱭᱩᱜᱼᱟ, ᱛᱟᱦᱞᱮ ᱤᱪᱟᱹᱜ ᱜᱷᱩᱴᱩ, ᱠᱟᱱᱴᱟᱯᱟᱱᱤ, ᱰᱟᱸᱰᱵᱳᱥ ᱥᱩᱢᱩᱝ ᱨᱮᱫᱚ ᱱᱚᱣᱟ ᱫᱚ ᱯᱨᱚᱵᱷᱟᱵᱽ ᱫᱚ ᱵᱟᱭ ᱧᱩᱨᱩᱜᱼᱟ᱾ ᱱᱚᱣᱟ ᱠᱷᱩᱵ ᱠᱚᱢ ᱨᱮ ᱱᱚᱣᱟ ᱤᱪᱟᱹᱜ ᱜᱷᱩᱴᱩ ᱠᱷᱚᱱ ᱪᱚᱛᱩᱨᱯᱟᱨᱥᱚ ᱡᱟᱦᱟᱸ ᱜᱮ ᱢᱮᱱᱟᱜᱼᱟ, 15-20 ᱠᱤᱞᱳᱢᱤᱴᱟᱨ ᱨᱮᱰᱤᱭᱟᱥ ᱵᱷᱤᱛᱨᱤ ᱨᱮᱫᱚ ᱡᱚᱛᱚᱣᱟᱜ ᱯᱚᱞᱩᱥᱚᱱᱚᱜᱼᱟ᱾ ᱚᱱᱟᱛᱮ ᱠᱷᱮᱨᱣᱟᱲ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱡᱚᱛᱚ ᱜᱮ ᱡᱩᱢᱤᱫᱚᱜ ᱢᱟ ᱟᱨ ᱠᱳᱢᱯᱟᱱᱤ ᱵᱤᱨᱩᱫᱷ ᱛᱮᱵᱚᱱ ᱞᱟᱹᱲᱦᱟᱹᱭᱟ᱾ ᱟᱨ ᱦᱤᱡᱩᱜ ᱠᱟᱱ 21 ᱛᱟᱹᱨᱤᱠᱷ ᱡᱟᱦᱟᱸ ᱜᱮ ᱱᱟᱦᱟᱜ ᱤᱪᱟᱹᱜ ᱜᱷᱩᱴᱩ ᱜᱚᱨᱟᱢ ᱨᱮ ᱡᱚᱱᱚᱥᱩᱱᱟᱱᱤ ᱫᱚᱦᱚ ᱟᱠᱟᱫ, ᱚᱱᱟ ᱯᱚᱞᱩᱥᱚᱱ ᱠᱚᱱᱴᱨᱳᱞ ᱵᱳᱨᱰ ᱯᱟᱦᱴᱟ ᱠᱷᱚᱱ ᱡᱟᱦᱟᱸ ᱱᱳᱴᱤᱥ ᱮ ᱵᱷᱮᱡᱟ ᱟᱠᱟᱫ, ᱚᱸᱰᱮ ᱡᱚᱛᱚ ᱦᱮᱡ ᱠᱟᱛᱮ ᱱᱚᱣᱟ ᱠᱳᱢᱯᱟᱱᱤ ᱵᱚᱱ ᱵᱤᱨᱳᱫᱷᱮᱭᱟ ᱡᱮ ᱱᱚᱰᱮ ᱫᱚ ᱠᱟᱹᱨᱠᱷᱟᱱᱟ ᱫᱚ ᱵᱟᱝ ᱦᱩᱭᱩᱜ ᱫᱚᱨᱠᱟᱨ᱾ ᱵᱟᱝᱠᱷᱟᱱ ᱵᱷᱚᱵᱤᱥᱥᱚᱛ ᱨᱮ ᱱᱚᱣᱟ ᱤᱪᱟᱹᱜ ᱜᱷᱩᱴᱩ, ᱰᱟᱸᱰᱵᱳᱥ, ᱠᱟᱱᱴᱟᱯᱟᱱᱤ ᱥᱩᱢᱩᱝ ᱦᱚᱲ ᱫᱚ ᱵᱟᱠᱚ ᱜᱩᱡᱩᱜᱼᱟ, ᱡᱚᱛᱚ ᱟᱹᱫᱤᱵᱟᱹᱥᱤ ᱠᱷᱮᱨᱣᱟᱲ ᱡᱚᱛᱚ ᱠᱚ ᱜᱩᱡᱩᱜᱼᱟ, ᱠᱟᱹᱴᱤᱡ ᱠᱟᱹᱴᱤᱡ ᱛᱮᱠᱚ ᱞᱟᱜᱟ ᱵᱚᱱᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾